ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱤᱧ ᱥᱟᱜᱮᱱ, ᱟᱨ ᱥᱟᱜᱮᱱ ᱥᱤᱛᱟᱹᱞ ᱵᱞᱚᱜᱥ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱠᱟᱱᱟ 9 ᱚᱠᱴᱳᱵᱚᱨ, ᱟᱨ ᱱᱤᱛᱚᱜ ᱦᱩᱭᱩᱜ ᱠᱟᱱᱟ ᱴᱟᱭᱤᱢ ᱛᱟᱨᱟᱥᱤᱧ ᱨᱮᱱᱟᱜ 4:30 ᱵᱟᱡᱮ᱾ ᱛᱚ ᱱᱤᱛᱚᱜ ᱟᱹᱞᱤᱧ ᱞᱤᱧ ᱪᱟᱞᱟᱜ ᱠᱟᱱᱟ ᱱᱚᱜᱼᱚ ᱱᱚᱛᱮ, ᱥᱟᱦᱟᱱ ᱛᱟᱞᱮ ᱪᱟᱵᱟ ᱟᱠᱟᱱᱟ᱾ ᱟᱨ ᱫᱟᱠᱟ ᱪᱮᱫ ᱛᱮᱞᱮ ᱪᱚᱸᱫᱟᱭᱟ ᱵᱟᱠᱷᱟᱱ? ᱱᱤᱛᱚᱜ ᱪᱚᱸᱫᱟ ᱵᱟᱠᱷᱨᱟ ᱥᱟᱦᱟᱱ ᱵᱟᱹᱱᱩᱜ ᱛᱟᱞᱮᱭᱟ᱾ ᱛᱚ ᱚᱱᱟ ᱠᱷᱟᱹᱛᱤᱨ ᱱᱤᱛᱚᱜ ᱵᱟᱹᱫᱽ ᱥᱮᱫ ᱞᱤᱧ ᱪᱟᱞᱟᱜ ᱠᱟᱱᱟ᱾ ᱱᱚᱛᱮ ᱵᱟᱹᱫᱽ ᱥᱮᱫ ᱨᱮ ᱥᱟᱦᱟᱱ ᱢᱮᱱᱟᱜ ᱛᱟᱞᱮᱭᱟ, ᱟᱫᱚ ᱚᱱᱟ ᱜᱮᱞᱤᱧ ᱟᱹᱜᱩᱭ ᱞᱟᱹᱜᱤᱫ᱾ ᱦᱮᱸ, ᱱᱚᱝᱠᱟ ᱛᱮᱢᱟ ᱞᱚᱥᱚᱫ ᱜᱮᱭᱟ ᱥᱮ? ᱱᱚᱝᱠᱟ ᱛᱮ ᱦᱚᱨ ᱯᱩᱨᱟᱹ ᱞᱚᱥᱚᱫ ᱟᱠᱟᱱᱟ, ᱱᱚᱝᱠᱟ ᱛᱮ ᱚᱠᱟ ᱥᱮᱫ ᱛᱮᱞᱤᱧ ᱯᱟᱨᱚᱢᱚᱜᱼᱟ ᱚᱱᱟᱜᱮ ᱧᱮᱞᱮᱫᱼᱟ ᱞᱤᱧ᱾ ᱛᱚ ᱱᱚᱝᱠᱟ ᱛᱮᱫᱚ ᱵᱟᱹᱞᱤᱧ ᱪᱟᱞᱟᱜᱼᱟ, ᱱᱚᱝᱠᱟ ᱛᱮ ᱫᱚᱢᱮ ᱞᱚᱥᱚᱫ ᱜᱮᱭᱟ, ᱛᱚ ᱦᱚᱨ ᱵᱟᱹᱱᱩᱜᱼᱟ᱾ ᱛᱚ ᱦᱟᱱᱛᱮ ᱨᱮ ᱟᱨᱚ ᱢᱤᱫ ᱥᱮᱱ ᱛᱮ ᱦᱚᱨ ᱢᱮᱱᱟᱜᱼᱟ, ᱛᱚ ᱚᱱᱠᱟᱛᱮ ᱦᱚᱨ ᱞᱤᱧ ᱧᱮᱞᱮᱫᱼᱟ, ᱚᱱᱠᱟᱛᱮ ᱡᱩᱫᱤ ᱴᱷᱤᱠ ᱜᱮᱭᱟ ᱚᱱᱠᱟ ᱛᱮᱜᱮᱞᱤᱧ ᱪᱟᱞᱟᱜᱼᱟ, ᱟᱨ ᱵᱟᱠᱷᱟᱱ ᱫᱚ ᱦᱟᱸᱜ ᱧᱮᱞ ᱜᱮ ᱦᱚᱨ ᱢᱟᱱᱮ ᱪᱟᱞᱟᱣ ᱢᱟ ᱦᱩᱭᱩᱜ ᱜᱮᱭᱟ ᱡᱟᱦᱟᱸ ᱥᱮᱫ ᱛᱮᱜᱮ᱾ ᱟᱨᱚ ᱦᱚᱨᱮᱢ ᱧᱮᱞ ᱟᱠᱟᱫ ᱚᱠᱟ ᱥᱮᱱ ᱛᱮ? ᱦᱮᱸ? ᱚᱠᱟ ᱥᱮᱱ ᱛᱮ? ᱦᱟᱱᱠᱟ ᱛᱮᱫᱚ ᱚᱠᱟ ᱥᱮᱱ ᱛᱮ? ᱱᱚᱛᱮ ᱯᱩᱨᱟᱹ ᱦᱩᱲᱩ ᱵᱟᱹᱫᱽ ᱢᱮᱱᱟᱜᱼᱟ ᱱᱚᱝᱠᱟ ᱫᱚ᱾ ᱟᱨ ᱦᱟᱱᱛᱮ ᱫᱚ ᱨᱳᱰ ᱢᱮᱱᱟᱜᱼᱟ ᱦᱟᱱᱟ ᱫᱷᱟᱨᱮ ᱫᱚ᱾ ᱟᱨ ᱱᱟᱛᱮ ᱨᱮ ᱢᱮᱱᱟᱜᱼᱟ ᱴᱩᱞ ᱜᱮᱴ᱾ ᱛᱚ ᱯᱩᱨᱟᱹ ᱦᱩᱲᱩ ᱠᱚ ᱪᱟᱥ ᱟᱠᱟᱫᱼᱟ ᱱᱚᱝᱠᱟ ᱛᱮᱫᱚ, ᱟᱹᱣᱨᱤ ᱵᱤᱞᱤᱜᱼᱟ᱾ ᱛᱚ ᱱᱚᱜᱼᱚ ᱱᱟ ᱫᱚ ᱜᱮᱞᱮ ᱜᱚᱫ ᱟᱠᱟᱱᱟ, ᱱᱚᱜᱼᱚ ᱱᱚᱰᱮᱱᱟᱜ ᱫᱚ, ᱱᱚᱛᱮᱱᱟᱜ ᱫᱚ᱾ ᱛᱚ ᱟᱹᱰᱤ ᱢᱩᱥᱠᱤᱞ ᱨᱮᱞᱤᱧ ᱯᱟᱲᱟᱣ ᱟᱠᱟᱱᱟ, ᱦᱚᱨ ᱜᱮ ᱵᱟᱹᱞᱤᱧ ᱧᱟᱢᱮᱫᱼᱟ᱾ ᱱᱚᱜᱼᱚ ᱱᱚᱝᱠᱟ ᱛᱮᱦᱚᱸ ᱞᱤᱧ ᱪᱟᱞᱟᱜᱼᱟ ᱢᱮᱱᱛᱮ, ᱱᱚᱝᱠᱟ ᱛᱮᱦᱚᱸ ᱫᱟᱜ ᱢᱮᱱᱟᱜᱼᱟ᱾ ᱛᱚ ᱥᱟᱦᱟᱱ ᱟᱹᱜᱩ ᱠᱚ ᱵᱷᱮᱡᱟ ᱟᱠᱟᱫ ᱞᱤᱧᱟ, ᱟᱨ ᱥᱟᱦᱟᱱ ᱵᱟᱹᱞᱤᱧ ᱤᱫᱤ ᱠᱷᱟᱱ ᱟᱹᱰᱤ ᱢᱩᱥᱠᱤᱞ᱾ ᱟᱢᱜᱮ ᱱᱩᱭ ᱜᱮ ᱦᱟᱸᱜ ᱫᱟᱠᱟ ᱪᱤᱠᱟᱹ ᱪᱚᱸᱫᱟᱭ ᱛᱟᱹᱞᱤᱧᱟ ᱦᱟᱸᱜ᱾ ᱤᱧ ᱢᱟ ᱦᱟᱸᱜ ᱴᱷᱤᱠ ᱜᱮᱭᱟ᱾ ᱱᱚᱝᱠᱟ ᱛᱮ ᱢᱤᱫᱴᱟᱝ ᱦᱚᱨ ᱞᱤᱧ ᱧᱟᱢ ᱟᱠᱟᱫᱼᱟ, ᱛᱚ ᱦᱟᱯᱮ ᱧᱮᱞᱮᱫᱼᱟ ᱞᱤᱧ ᱴᱷᱤᱠ ᱜᱮᱭᱟ ᱥᱮ ᱵᱟᱝ᱾ ᱢᱟᱲᱟᱝ ᱠᱟᱱ ᱛᱟᱹᱞᱤᱧᱟ, ᱦᱚᱨᱮ ᱧᱮᱞ ᱤᱫᱤᱭᱮᱫᱼᱟ᱾ ᱛᱤᱱᱟᱹᱜ ᱞᱚᱥᱚᱫᱼᱟ? ᱦᱮᱸ? ᱵᱮᱥ ᱴᱷᱤᱠ ᱧᱮᱞ ᱧᱮᱞ ᱛᱮ᱾ ᱟᱢ ᱢᱟᱢ ᱯᱟᱨᱚᱢᱮᱱᱟ, ᱤᱧ ᱪᱤᱠᱟᱹᱧ ᱯᱟᱨᱚᱢᱚᱜᱼᱟ? ᱢᱟ, ᱟᱢ ᱢᱟᱢ ᱵᱚᱛᱚᱨᱚᱜ ᱠᱟᱱ ᱫᱚ᱾ ᱞᱚᱥᱚᱫ ᱨᱤᱧ ᱠᱷᱟᱹᱞᱤ ᱠᱟᱱᱟ, ᱡᱟᱸᱜᱟ ᱛᱤᱧ ᱯᱩᱨᱟᱹ ᱰᱩᱵᱟᱹᱣ ᱠᱟᱱᱟ᱾ ᱡᱟᱸᱜᱟ ᱯᱩᱨᱟᱹ ᱰᱩᱵᱟᱹᱣ ᱠᱟᱱᱟ, ᱟᱹᱰᱤ ᱞᱚᱥᱚᱫ ᱠᱟᱱᱟ ᱟᱨ ᱟᱹᱰᱤ ᱩᱫᱽᱜᱟᱹᱨ ᱛᱮ ᱞᱚᱦᱚᱫ ᱪᱟᱵᱟᱭᱮᱱᱟ᱾ ᱪᱚᱞᱚ᱾ ᱛᱚ ᱯᱷᱟᱭᱱᱟᱞᱤ ᱟᱹᱞᱤᱧ ᱦᱚᱨ ᱞᱤᱧ ᱧᱟᱢ ᱠᱮᱜᱼᱟ᱾ ᱛᱚ ᱱᱤᱛᱚᱜ ᱞᱤᱧ ᱥᱮᱴᱮᱨ ᱜᱚᱫ ᱠᱟᱱᱟ ᱦᱟᱸᱜ᱾ ᱦᱟᱹᱱᱤ ᱢᱟᱲᱟᱝ ᱠᱟᱱ ᱛᱟᱹᱞᱤᱧᱟ, ᱤᱧ ᱛᱟᱭᱚᱢ ᱟᱠᱟᱱᱟ᱾ ᱟᱨ ᱯᱩᱨᱟᱹ ᱟᱹᱰᱤ ᱪᱮᱦᱨᱟ ᱧᱮᱞᱚᱜ ᱠᱟᱱᱟ ᱱᱚᱣᱟ ᱵᱟᱹᱫᱽ ᱠᱚ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱫᱚ ᱟᱞᱮᱭᱟᱜ ᱵᱟᱹᱫᱽ ᱠᱟᱱ ᱜᱮᱭᱟ᱾ ᱟᱨ ᱡᱚᱛᱚ ᱦᱚᱲᱟᱜ ᱜᱮ ᱱᱚᱰᱮ ᱵᱟᱹᱫᱽ ᱢᱮᱱᱟᱜᱼᱟ᱾ ᱢᱟᱨᱟᱝ ᱵᱟ ᱛᱟᱠᱚᱣᱟᱜ, ᱠᱟᱠᱟ ᱛᱟᱠᱚᱣᱟᱜ, ᱟᱞᱮ ᱢᱤᱫ ᱴᱷᱮᱱ ᱜᱮ ᱢᱮᱱᱟᱜᱼᱟ᱾ ᱱᱚᱣᱟ ᱫᱷᱟᱨᱮ ᱦᱚᱸ ᱢᱮᱱᱟᱜᱼᱟ ᱟᱨ ᱱᱚᱣᱟ ᱫᱷᱟᱨᱮ ᱦᱚᱸ ᱢᱮᱱᱟᱜᱼᱟ᱾ ᱤᱧ ᱢᱟᱢ ᱵᱟᱹᱜᱤᱭᱟᱫᱤᱧ ᱫᱚ, ᱦᱟᱯᱮ ᱛᱟᱺᱜᱤᱧ ᱢᱮ᱾ ᱮᱠᱞᱟ ᱜᱮ ᱢᱟᱲᱟᱝ ᱮᱱᱟ, ᱤᱧ ᱫᱚ ᱵᱟᱹᱜᱤᱭᱟᱫᱤᱧᱟ᱾ ᱠᱟᱴᱠᱚᱢ ᱢᱮᱱᱟᱜ, ᱠᱟᱴᱠᱚᱢ ᱠᱚ ᱵᱚᱞᱚᱱ ᱠᱟᱱᱟ᱾ ᱠᱟᱴᱠᱚᱢᱮ ᱯᱟᱸᱡᱟᱭᱮᱫ ᱠᱚᱣᱟ ᱱᱩᱭ ᱫᱚ᱾ ᱛᱚ ᱱᱚᱰᱮ ᱢᱤᱫᱴᱤᱡ ᱠᱟᱴᱠᱚᱢᱮ ᱧᱟᱢ ᱟᱠᱟᱫ ᱛᱟᱹᱞᱤᱧᱟ, ᱩᱱᱤ ᱯᱩᱨᱟᱹ ᱥᱟᱵ ᱮ ᱪᱷᱩᱴᱟᱹᱣ ᱟᱠᱟᱱᱟ᱾ ᱢᱟᱥᱮ ᱫᱮᱠᱷᱟᱣ ᱢᱮ ᱛᱤᱱᱟᱹᱜ ᱢᱟᱨᱟᱝ᱾ ᱩᱠᱩᱨ ᱮᱱᱟ? ᱩᱱᱤ ᱛᱚᱨᱟ ᱠᱟᱴᱠᱚᱢ᱾ ᱯᱩᱨᱟᱹ ᱧᱟᱢ ᱠᱚᱣᱟᱢ ᱥᱮ ᱥᱟᱵ ᱡᱟᱣᱨᱟ ᱠᱚᱢ᱾ ᱩᱛᱩ ᱦᱩᱭᱩᱜᱼᱟ, ᱵᱟᱠᱷᱟᱱ ᱨᱟᱯᱟᱜ ᱦᱩᱭᱩᱜᱼᱟ ᱡᱚᱡᱚ ᱥᱟᱞᱟᱜ᱾ ᱨᱤᱫ ᱠᱟᱛᱮ ᱟᱹᱰᱤ ᱥᱤᱵᱤᱞᱟ᱾ ᱦᱮᱸ? ᱟᱨ ᱡᱟᱦᱟᱸᱭ ᱠᱚ ᱡᱩᱫᱤ ᱡᱚᱡᱚ ᱥᱟᱞᱟᱜ ᱠᱟᱴᱠᱚᱢ ᱨᱤᱫ ᱵᱟᱯᱮ ᱡᱚᱢ ᱟᱠᱟᱫᱼᱟ, ᱡᱚᱢ ᱜᱮ ᱞᱟᱹᱭ ᱯᱮ ᱪᱮᱫ ᱞᱮᱠᱟ ᱵᱩᱡᱷᱟᱹᱜᱼᱟ᱾ ᱟᱹᱰᱤ ᱥᱤᱵᱤᱞ ᱜᱮ ᱵᱩᱡᱷᱟᱹᱜᱼᱟ᱾ ᱛᱚ ᱟᱨᱚ ᱢᱤᱫᱴᱤᱡ ᱧᱟᱢ ᱟᱠᱟᱫ ᱛᱟᱹᱞᱤᱧᱟ᱾ ᱡᱚᱡᱚ ᱟᱨ ᱠᱟᱴᱠᱚᱢ ᱟᱹᱰᱤ ᱮᱴᱟᱜ ᱜᱮ ᱵᱩᱡᱷᱟᱹᱜᱼᱟ, ᱢᱟᱱᱮ ᱮᱴᱟᱜ ᱢᱟᱱᱮ ᱟᱹᱰᱤ ᱢᱚᱡᱟ ᱵᱩᱡᱷᱟᱹᱜᱼᱟ ᱫᱟᱜ ᱢᱟᱹᱰᱤ ᱥᱟᱞᱟᱜ᱾ ᱛᱚ ᱡᱚᱢ ᱠᱟᱛᱮ ᱜᱮ ᱞᱟᱹᱭ ᱯᱮ, ᱡᱟᱦᱟᱸᱭ ᱯᱮ ᱡᱚᱢ ᱟᱠᱟᱫᱼᱟ ᱠᱚᱢᱮᱱᱴ ᱠᱟᱛᱮ ᱞᱟᱹᱭ ᱯᱮ, ᱟᱨ ᱵᱟᱯᱮ ᱡᱚᱢ ᱟᱠᱟᱫ ᱨᱮᱦᱚᱸ ᱡᱚᱢ ᱠᱟᱛᱮ ᱠᱚᱢᱮᱱᱴ ᱯᱮ ᱪᱮᱫ ᱞᱮᱠᱟ ᱵᱩᱡᱷᱟᱹᱜ ᱠᱟᱱᱟ ᱢᱮᱱᱛᱮ᱾ ᱟᱨ ᱤᱧ ᱢᱟ ᱯᱩᱨᱟᱹᱧ ᱩᱫᱽᱜᱟᱹᱨ ᱪᱟᱵᱟᱭᱮᱱᱟ ᱱᱟᱜ, ᱯᱩᱨᱟᱹᱧ ᱞᱚᱦᱚᱫ ᱪᱟᱵᱟ ᱟᱠᱟᱱᱟ ᱩᱫᱽᱜᱟᱹᱨ ᱛᱮ᱾ ᱥᱤᱛᱩᱝ ᱦᱚᱸ ᱥᱤᱛᱩᱝ ᱠᱟᱱᱟ ᱥᱮ, ᱟᱨ ᱯᱩᱨᱟᱹ ᱤᱭᱟᱹᱨᱮ, ᱱᱚᱣᱟ ᱵᱟᱹᱫᱽ ᱨᱮ ᱵᱷᱟᱵᱽ ᱜᱮ ᱵᱩᱡᱷᱟᱹᱜ ᱠᱟᱱᱟ᱾ ᱛᱚ ᱯᱩᱨᱟᱹᱧ ᱩᱫᱽᱜᱟᱹᱨ ᱪᱟᱵᱟᱭᱮᱱᱟ, ᱞᱚᱦᱚᱫ ᱪᱟᱵᱟᱭᱮᱱᱟᱹᱧ᱾ ᱛᱚ ᱥᱮᱴᱮᱨ ᱮᱱᱟᱞᱤᱧ ᱟᱹᱞᱤᱧ ᱡᱟᱦᱟᱸ ᱨᱮ ᱥᱟᱦᱟᱱ ᱢᱮᱱᱟᱜᱼᱟ᱾ ᱛᱚ ᱤᱧ ᱵᱟᱵᱟᱭ ᱯᱟᱲᱟᱜ ᱦᱚᱴᱚ ᱟᱠᱟᱫᱼᱟ, ᱱᱚᱛᱮ ᱨᱮ ᱧᱟᱢ ᱠᱟᱛᱮ ᱫᱚᱦᱚ ᱦᱚᱴᱚ ᱟᱠᱟᱫᱼᱟᱭ᱾ ᱛᱚ ᱚᱱᱟᱜᱮ ᱟᱹᱞᱤᱧ ᱤᱫᱤᱭᱟᱞᱤᱧ ᱱᱤᱛᱚᱜ᱾ ᱱᱚᱜᱼᱚ ᱱᱟ ᱥᱟᱦᱟᱱ ᱜᱮᱞᱤᱧ ᱤᱫᱤ ᱞᱟᱹᱜᱤᱫᱟ, ᱱᱮᱜᱼᱮ ᱱᱤᱭᱟᱹ ᱵᱟᱨᱭᱟ ᱯᱮᱭᱟ᱾ ᱛᱚ ᱱᱤᱭᱟᱹ ᱛᱮᱜᱮ ᱛᱮᱦᱮᱧᱟᱜ ᱫᱟᱠᱟ ᱫᱚ ᱤᱥᱤᱱᱚᱜ ᱛᱟᱞᱮᱭᱟ᱾ ᱪᱚᱞᱚ, ᱱᱩᱭ ᱪᱷᱩᱴᱟᱹᱣᱮᱱ ᱛᱟᱹᱞᱤᱧᱟ, ᱱᱤᱛᱚᱜ ᱡᱟᱣᱨᱟᱭᱮᱫᱼᱟᱭ᱾ ᱱᱚᱣᱟ ᱵᱮᱨᱮᱞ ᱜᱮ ᱫᱚ᱾ ᱦᱮᱸ? ᱤᱫᱤ ᱠᱟᱜ ᱢᱮᱥᱮ ᱵᱮᱨᱮᱞ ᱟᱨ ᱡᱟᱦᱟᱱ ᱜᱮ᱾ ᱡᱩᱞ ᱦᱚᱪᱚᱭᱟᱵᱚᱱ ᱤᱱᱟᱹ ᱠᱷᱟᱱ ᱜᱮ᱾ ᱟᱨ ᱱᱚᱰᱮ ᱫᱚ ᱢᱟᱞᱦᱟᱱ ᱞᱮ ᱪᱟᱥ ᱟᱠᱟᱜᱼᱟ᱾ ᱱᱚᱣᱟ ᱫᱚ ᱟᱹᱣᱨᱤ ᱡᱚᱜᱼᱟ, ᱡᱚ ᱫᱚ ᱟᱹᱣᱨᱤ ᱮᱦᱚᱵᱚᱜᱼᱟ᱾ ᱢᱟᱞᱦᱟᱱ ᱥᱮ ᱜᱷᱟᱸᱜᱽᱨᱟ ᱠᱟᱱᱟ? ᱜᱷᱟᱸᱜᱽᱨᱟ ᱦᱚᱸ ᱢᱮᱱᱟᱜᱼᱟ, ᱢᱟᱞᱦᱟᱱ ᱦᱚᱸ ᱢᱮᱱᱟᱜᱼᱟ᱾ ᱱᱚᱰᱮ ᱡᱷᱟᱴᱟ ᱞᱮ ᱵᱮᱱᱟᱣ ᱠᱟᱜᱼᱟ᱾ ᱪᱮᱫ ᱦᱚᱸ ᱵᱟᱢ ᱞᱟᱹᱭᱮᱫ ᱫᱚ, ᱡᱟᱦᱟᱱᱟᱜ ᱞᱟᱹᱭ ᱢᱮ᱾ ᱪᱮᱫ ᱞᱟᱹᱭᱟᱢ, ᱩᱫᱽᱜᱟᱹᱨᱚᱜ ᱠᱟᱱᱟ, ᱥᱤᱠᱲᱤᱡ ᱠᱚ ᱜᱮᱨᱤᱧ ᱠᱟᱱᱟ᱾ ᱛᱤᱱᱟᱹᱜ ᱥᱤᱠᱲᱤᱡ ᱠᱚ ᱜᱮᱨ ᱠᱮᱫ ᱢᱮᱭᱟ? ᱟᱹᱰᱤ ᱜᱟᱱ᱾ ᱛᱤᱱᱟᱹᱜ ᱟᱹᱰᱤ ᱜᱟᱱ? ᱵᱟᱹᱧ ᱞᱮᱠᱷᱟ᱾ ᱟᱠᱚ ᱦᱚᱸ ᱵᱟᱢ ᱜᱮᱨ ᱠᱚᱣᱟ ᱥᱮ? ᱟᱫᱚ ᱟᱠᱚ ᱦᱚᱸ ᱜᱮᱨ ᱠᱚᱢ, ᱟᱢ ᱠᱚ ᱜᱮᱨᱮᱫ ᱢᱮ, ᱟᱠᱚ ᱦᱚᱸ ᱜᱮᱨ ᱠᱚᱢ᱾ ᱟᱫᱚ ᱠᱟᱹᱢᱤ ᱠᱟᱱ ᱫᱚ ᱪᱤᱠᱟᱹᱧ ᱜᱮᱨ ᱠᱚᱣᱟ? ᱥᱤᱠᱲᱤᱡ ᱠᱚ ᱜᱮᱨᱮ ᱠᱟᱱᱟ ᱞᱟᱹᱭᱮᱫᱼᱟ, ᱤᱧ ᱢᱮᱛᱟᱭ ᱠᱟᱹᱱᱟᱹᱧ, ᱟᱠᱚ ᱦᱚᱸ ᱜᱮᱨ ᱠᱚᱢ, ᱟᱢ ᱠᱚ ᱜᱮᱨ ᱫᱟᱲᱮᱭᱟᱢ ᱠᱟᱱᱟ, ᱟᱠᱚ ᱵᱟᱢ ᱜᱮᱨ ᱫᱟᱲᱮᱭᱟᱠᱚᱣᱟ ᱥᱮ ᱪᱮᱫ? ᱦᱩᱭ ᱞᱮᱜᱤᱧ, ᱤᱱᱟᱹ ᱯᱚᱨᱮᱧ ᱜᱮᱨ ᱠᱚᱣᱟ ᱱᱟᱜ᱾ ᱟᱨ ᱱᱚᱛᱮ ᱠᱷᱚᱱᱟᱜ ᱯᱩᱨᱟᱹ ᱥᱤᱛᱩᱝ ᱵᱟᱡᱟᱜ ᱠᱟᱱᱟ ᱢᱮᱫᱦᱟ ᱨᱮᱜᱮ ᱮᱠᱫᱚᱢ᱾ ᱤᱧ ᱯᱩᱨᱟᱹᱧ ᱩᱫᱽᱜᱟᱹᱨ ᱪᱟᱵᱟᱜ ᱠᱟᱱᱟ᱾ ᱚᱱᱟ ᱪᱤᱠᱟᱹ ᱱᱚᱣᱟ ᱜᱟᱢᱪᱷᱟ ᱟᱹᱜᱩ ᱛᱚᱨᱟ ᱦᱩᱭ ᱠᱟᱱᱟ ᱩᱫᱽᱜᱟᱹᱨ ᱠᱷᱟᱹᱛᱤᱨ᱾ ᱟᱨ ᱱᱚᱛᱮ ᱨᱮ ᱢᱟᱹᱨᱤᱪ ᱞᱤᱧ ᱧᱟᱢ ᱟᱠᱟᱫᱼᱟ, ᱡᱚ ᱟᱠᱟᱱᱟ᱾ ᱛᱚ ᱢᱟᱹᱨᱤᱪ ᱮ ᱜᱚᱫ ᱛᱚᱨᱟᱭᱮᱫ ᱛᱟᱹᱞᱤᱧᱟ᱾ ᱢᱟᱥᱮ ᱛᱤᱱᱟᱹᱜ ᱢᱟᱹᱨᱤᱪ ᱮᱢ ᱜᱚᱫ ᱠᱮᱫ, ᱫᱮᱠᱷᱟᱣ ᱢᱮ᱾ ᱠᱚᱢ ᱜᱤᱧ ᱜᱚᱫ ᱟᱠᱟᱫᱼᱟ, ᱚᱱᱟ ᱫᱚ ᱟᱨᱚ ᱯᱟᱠᱚᱴᱚᱜᱼᱟ᱾ ᱛᱚ ᱱᱤᱛᱚᱜ ᱫᱚ ᱚᱲᱟᱜ ᱞᱤᱧ ᱩᱴᱷᱟᱹᱣ ᱩᱛᱟᱹᱨᱚᱜ ᱠᱟᱱᱟ᱾ ᱛᱚ ᱴᱟᱭᱤᱢ ᱦᱚᱸ ᱟᱹᱰᱤ ᱜᱟᱱ ᱦᱩᱭᱱᱟ, ᱟᱹᱭᱩᱵ ᱜᱚᱫ ᱮᱱᱟ᱾ ᱛᱚ ᱯᱷᱟᱭᱱᱟᱞᱤ ᱚᱲᱟᱜ ᱥᱮᱴᱮᱨ ᱦᱩᱭᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱛᱚ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮᱭᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱪᱮᱱᱮᱞ ᱜᱮ ᱵᱟᱯᱮ ᱥᱟᱵᱥᱠᱨᱟᱭᱤᱵ ᱮᱜᱼᱟ, ᱛᱚ ᱥᱟᱵᱥᱠᱨᱟᱭᱤᱵ ᱯᱮ᱾ ᱛᱚ ᱮᱸᱰᱮᱠᱷᱟᱱ ᱟᱨᱚ ᱱᱚᱝᱠᱟ ᱜᱮ ᱰᱮᱞᱤ ᱰᱮᱞᱤ ᱱᱚᱝᱠᱟ ᱜᱮ ᱱᱟᱣᱟ ᱱᱟᱣᱟ ᱵᱷᱤᱰᱤᱭᱳ ᱟᱹᱜᱩ ᱦᱩᱭᱩᱜᱼᱟ᱾ ᱛᱚ ᱢᱟ ᱛᱚᱵᱮ ᱡᱚᱦᱟᱨ ᱜᱮ, ᱵᱟᱭ ᱵᱟᱭ᱾